ᱥᱟᱱᱟᱢ ᱠᱚ ᱡᱚᱦᱟᱨ᱾ ᱫᱤᱥᱚᱢ ᱨᱮ ᱨᱟᱡᱽ ᱨᱟᱯᱟᱡᱽ, ᱫᱤᱥᱚᱢ ᱨᱮᱠᱚ ᱢᱟᱨᱟᱝ, ᱛᱤᱢᱤᱱ ᱥᱟᱺᱜᱤᱧ ᱨᱮᱪᱚ ᱩᱱᱠᱩ ᱵᱟᱝᱠᱚ ᱧᱮᱞ ᱛᱤᱭᱳᱜᱚᱜᱼᱟ᱾ ᱟᱹᱛᱩ ᱨᱮ ᱢᱟᱹᱡᱷᱤ ᱯᱟᱨᱟᱱᱤᱠ, ᱟᱹᱛᱩ ᱨᱮᱠᱚ ᱢᱟᱨᱟᱝ, ᱩᱱᱠᱩ ᱜᱮ ᱫᱚ ᱟᱵᱚᱨᱤᱱ ᱢᱟᱨᱟᱝ ᱨᱟᱡᱽ ᱨᱟᱯᱟᱡᱽ᱾ ᱜᱩᱨᱩ ᱜᱚᱢᱠᱮ ᱱᱚᱣᱟᱭ ᱞᱟᱹᱭ ᱟᱠᱟᱫᱟ᱾ ᱛᱚ ᱯᱩᱭᱞᱩ ᱨᱮ ᱜᱩᱨᱩ ᱜᱚᱢᱠᱮ ᱛᱩᱞᱩᱡ ᱞᱟᱥᱟᱲᱦᱮᱫ ᱡᱚᱦᱟᱨ ᱥᱟᱶᱛᱮ ᱟᱹᱠᱤᱱ ᱯᱟᱴ ᱪᱮᱞᱟ ᱨᱟᱢᱪᱚᱸᱫᱽᱨᱚ ᱵᱟᱥᱠᱮ ᱜᱚᱢᱠᱮ ᱛᱟᱹᱠᱤᱱ ᱥᱟᱶᱛᱮ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱠᱚ ᱟᱨ ᱯᱟᱨᱜᱟᱱᱟ ᱠᱚ ᱟᱨ ᱥᱟᱶᱛᱮ ᱯᱚᱨᱡᱟ ᱠᱚ, ᱢᱟᱹᱡᱷᱤ ᱦᱚᱯᱚᱱ ᱠᱚ, ᱩᱱᱠᱩ ᱛᱩᱞᱩᱡ ᱤᱧᱟᱹᱜ ᱡᱚᱦᱟᱨ᱾ ᱛᱚ ᱛᱮᱦᱮᱧ ᱫᱚ ᱥᱚᱦᱨᱟᱭ ᱢᱩᱪᱟᱹᱫ ᱠᱟᱱᱟ ᱡᱟᱡᱽᱞᱮ᱾ ᱟᱫᱚ ᱛᱮᱦᱮᱧᱟᱜ ᱫᱤᱱ ᱨᱮ ᱡᱟᱦᱳ ᱱᱚᱰᱮ ᱪᱟᱸᱜᱟ ᱥᱮᱢᱞᱮᱫ ᱟᱵᱚᱭ ᱥᱟᱢᱴᱟᱣ ᱡᱟᱣᱨᱟ ᱟᱠᱟᱫ ᱵᱚᱱᱟ ᱵᱟᱨ ᱯᱚᱫ ᱜᱟᱞᱚᱪ ᱢᱤᱫ ᱞᱟᱹᱜᱤᱫ, ᱚᱱᱟ ᱞᱟᱹᱜᱤᱫ ᱫᱚ ᱥᱮᱢᱞᱮᱫ ᱞᱤᱧ ᱥᱟᱨᱦᱟᱣᱮᱭᱟ, ᱱᱚᱣᱟ ᱪᱟᱸᱜᱟ ᱥᱮᱢᱞᱮᱫ ᱵᱩᱡᱷᱟᱹᱣ ᱛᱚᱨᱟ ᱞᱤᱧ ᱥᱟᱨᱦᱟᱣᱮᱭᱟ᱾ ᱛᱚ ᱟᱹᱰᱤ ᱜᱟᱱ ᱫᱚ ᱦᱟᱸᱜ ᱵᱤᱥᱛᱤ ᱵᱟᱹᱧ ᱢᱮᱱᱟ, ᱚᱠᱛᱚ ᱠᱚᱢ ᱜᱮᱭᱟ, ᱜᱚᱢᱠᱮ ᱛᱟᱠᱚ ᱟᱹᱰᱤ ᱟᱭᱢᱟ ᱠᱚ ᱞᱟᱹᱭ ᱟᱠᱟᱫ ᱵᱚᱱᱟ᱾ ᱮᱱᱠᱷᱟᱱ ᱡᱟᱦᱟᱸ ᱛᱤᱱᱟᱹᱜ ᱢᱟᱹᱡᱷᱤ ᱟᱨ ᱯᱟᱨᱜᱟᱱᱟ, ᱤᱧ ᱵᱟᱲᱟᱭ ᱥᱟᱱᱟᱧ ᱠᱟᱱᱟ, ᱢᱟᱥᱮ ᱛᱟᱵᱚᱱ ᱛᱤ ᱛᱩᱞ ᱯᱮ ᱛᱤᱱᱟᱹᱜ ᱯᱮ ᱥᱟᱸᱜᱮᱭᱟ? ᱢᱟᱹᱡᱷᱤ ᱠᱚ ᱯᱟᱨᱜᱟᱱᱟ ᱠᱚ ᱛᱤ ᱛᱩᱞ ᱢᱟ ᱛᱟᱵᱚᱱ᱾ ᱢᱟᱹᱡᱷᱤ ᱠᱚ ᱯᱟᱨᱜᱟᱱᱟ ᱠᱚ ᱛᱤ ᱛᱩᱞ ᱢᱟ᱾ ᱱᱟᱭᱠᱮ ᱠᱚ, ᱱᱟᱭᱠᱮ ᱠᱚ, ᱢᱟᱹᱡᱷᱤ ᱯᱟᱨᱜᱟᱱᱟ ᱱᱟᱭᱠᱮ, ᱟᱹᱰᱤ ᱥᱟᱨᱦᱟᱣ, ᱥᱟᱸᱜᱮ ᱯᱮ ᱦᱮᱡ ᱟᱠᱟᱱ ᱛᱟᱵᱚᱱᱟ᱾ ᱤᱧ ᱟᱯᱮᱧ ᱠᱩᱞᱤ ᱯᱮ ᱛᱟᱵᱚᱱᱟ, ᱤᱧ ᱟᱯᱮᱧ ᱠᱩᱞᱤ ᱯᱮ ᱛᱟᱵᱚᱱᱟ, ᱡᱟᱦᱟᱸ ᱠᱚ ᱛᱤ ᱯᱮ ᱛᱩᱞ ᱞᱮᱜᱼᱟ, ᱥᱟᱶᱛᱮ ᱱᱚᱰᱮ ᱡᱟᱦᱟᱸ ᱛᱤᱱᱟᱹᱜ ᱥᱟᱱᱛᱟᱲ ᱯᱮ ᱦᱮᱡ ᱟᱠᱟᱱ ᱛᱟᱵᱚᱱᱟ, ᱥᱟᱹᱨᱤ ᱜᱮ ᱪᱮ ᱟᱯᱮ ᱫᱚ, ᱥᱟᱹᱨᱤ ᱜᱮ ᱪᱮ ᱟᱯᱮ ᱫᱚ ᱯᱮ ᱠᱩᱢᱵᱽᱲᱩ ᱜᱮᱭᱟ? ᱫᱚᱥᱟᱨᱤᱧ ᱠᱩᱞᱤ ᱯᱮᱭᱟ, ᱥᱟᱹᱨᱤ ᱜᱮ ᱪᱮ ᱟᱯᱮ ᱫᱚᱯᱮ ᱰᱟᱠᱟᱭᱮᱛ ᱠᱟᱱᱟ? ᱛᱮᱥᱟᱨᱤᱧ ᱠᱩᱞᱤ ᱯᱮᱭᱟ, ᱥᱟᱹᱨᱤ ᱜᱮ ᱪᱮ ᱟᱯᱮ ᱫᱚ ᱟᱹᱛᱩ ᱫᱤᱥᱚᱢ ᱨᱮᱯᱮ ᱨᱟᱱᱫᱟᱹᱨᱤᱭᱟ? ᱱᱚᱜᱼᱚᱭ ᱱᱚᱝᱠᱟ ᱟᱯᱮ ᱠᱚ ᱵᱚᱭᱟᱱᱮᱫ ᱯᱮ ᱛᱟᱵᱚᱱᱟ᱾ ᱱᱚᱣᱟ ᱵᱚᱭᱟᱱ ᱟᱲᱟᱜ ᱨᱮᱡ ᱪᱷᱟᱰᱟᱣ ᱞᱟᱹᱜᱤᱫ ᱟᱥᱮᱠᱟ ᱛᱩᱱ ᱠᱷᱚᱱᱤᱧ ᱪᱷᱩᱴᱟᱹᱣ ᱟᱠᱟᱱᱟ᱾ ᱠᱷᱚᱡᱚᱜ ᱟᱭ ᱟᱯᱮ ᱠᱚᱣᱟᱜ ᱜᱚᱲᱚ ᱟᱨ ᱟᱯᱮ ᱠᱚᱣᱟᱜ ᱱᱚᱝᱠᱟ ᱚᱠᱛᱚ ᱡᱟᱹᱱᱤ ᱥᱮᱴᱮᱨᱚᱜ᱾ ᱢᱟᱹᱡᱷᱤ ᱛᱟᱦᱮᱱ ᱛᱩᱞᱩᱡ ᱢᱟᱹᱡᱷᱤ ᱵᱮᱨᱮᱫᱟᱭ ᱢᱤᱫ ᱦᱚᱲ, ᱯᱟᱨᱜᱟᱱᱟ ᱛᱟᱦᱮᱱ ᱛᱩᱞᱩᱡ ᱯᱟᱨᱜᱟᱱᱟᱭ ᱵᱮᱱᱟᱣᱮᱭᱟ᱾ ᱢᱟᱱᱮ ᱟᱯᱮᱭᱟᱜ ᱯᱚᱫᱚ ᱟᱯᱮ ᱠᱚ ᱨᱮᱡ ᱮᱫ ᱯᱮᱭᱟ᱾ ᱜᱚᱢᱠᱮ ᱛᱤᱠᱤᱱ ᱞᱟᱹᱭ ᱠᱮᱜᱼᱟ ᱮᱱᱟᱝ ᱨᱮ᱾ ᱟᱨᱦᱚᱸ ᱡᱩᱫᱤ ᱟᱯᱮ ᱯᱮ ᱪᱚᱨ ᱠᱟᱱᱟ ᱯᱮ, ᱰᱟᱠᱟᱛ ᱠᱟᱱᱟ ᱯᱮ, ᱜᱩᱱᱰᱟ ᱠᱟᱱᱟ ᱯᱮ, ᱥᱟᱞᱠᱷᱟᱱ ᱢᱩᱨᱢᱩ ᱜᱚᱢᱠᱮ ᱛᱤᱠᱤᱱ ᱨᱟᱭᱨᱚᱝᱯᱩᱨ ᱨᱮ ᱱᱚᱣᱟ ᱠᱤᱱ ᱵᱚᱭᱟᱱ ᱟᱠᱟᱫᱟ᱾ ᱛᱚ ᱟᱵᱚ ᱥᱟᱱᱟᱢ ᱠᱚ ᱦᱟᱺᱰᱤ ᱵᱚᱱ ᱵᱚᱸᱜᱟᱭᱟ ᱪᱮ ᱵᱟᱝᱟ? ᱵᱷᱤᱛᱟᱹᱨ ᱨᱮ ᱡᱷᱚᱨᱟ ᱨᱮᱯᱮ ᱵᱚᱸᱜᱟᱭᱟ ᱪᱮ ᱛᱟᱵᱚᱱ ᱵᱟᱝᱟ? ᱞᱮᱫᱼᱟ ᱪᱮ ᱵᱚᱱ ᱵᱟᱝᱟ? ᱡᱩᱫᱤ ᱵᱚᱱ ᱵᱚᱸᱜᱟᱭᱟ, ᱮᱱᱠᱷᱟᱱ ᱥᱟᱞᱠᱷᱟᱱ ᱢᱩᱨᱢᱩ ᱢᱮᱱᱟ, "ᱟᱯᱮ ᱫᱚᱯᱮ ᱥᱮᱛᱟ ᱠᱟᱱᱟ᱾" ᱟᱯᱮ ᱯᱮ ᱥᱮᱛᱟ ᱠᱟᱱᱟ ᱠᱤ? ᱟᱡ ᱮ ᱥᱮᱛᱟ ᱠᱟᱱᱟ᱾ ᱟᱡ ᱮ ᱥᱮᱛᱟ ᱠᱟᱱᱟ ᱪᱮ ᱱᱮᱛᱟ ᱠᱟᱱᱟ? ᱛᱚ ᱡᱩᱫᱤ ᱤᱧᱟᱹᱜ ᱢᱮᱱ ᱨᱮᱭᱟᱜ ᱢᱚᱱ ᱫᱚ ᱱᱚᱣᱟ ᱠᱟᱱᱟ, ᱢᱟᱹᱡᱷᱤ ᱯᱟᱨᱜᱟᱱᱟ ᱠᱚ ᱛᱤᱱᱟᱹᱜ ᱥᱮᱫᱟᱭ ᱠᱷᱚᱱᱟᱜ ᱟᱹᱛᱩ ᱫᱤᱥᱚᱢ ᱠᱚ ᱵᱟᱧᱪᱟᱣ ᱫᱚᱦᱚ ᱟᱹᱜᱩ ᱟᱠᱟᱫ, ᱟᱯᱮ ᱱᱤᱛᱚᱜ ᱯᱮ ᱫᱚᱦᱚ ᱟᱹᱜᱩ ᱟᱠᱟᱫ, ᱛᱚ ᱱᱤᱛᱚᱜ ᱫᱷᱟᱹᱵᱤᱡ ᱯᱮ ᱥᱮᱴᱮᱨ ᱟᱠᱟᱫ, ᱱᱤᱛᱚᱜ ᱥᱮᱴᱮᱨ ᱴᱷᱤᱠ ᱠᱟᱛᱮ ᱚᱱᱠᱟᱱ ᱠᱚ ᱱᱮᱛᱟ ᱠᱚ ᱚᱰᱚᱠᱚᱜ ᱠᱟᱱᱟ, ᱡᱟᱦᱟᱸᱭ ᱠᱚ ᱟᱯᱮ ᱠᱚ ᱨᱮᱡ ᱪᱷᱟᱲᱟᱣᱮᱫ ᱯᱮᱭᱟ ᱟᱯᱮᱭᱟᱜ ᱯᱚᱫᱚ ᱯᱚᱫᱚᱵᱤ᱾ ᱟᱨ ᱟᱯᱮ ᱫᱚ ᱦᱟᱱᱟ ᱱᱟᱣᱟ ᱠᱚ ᱵᱷᱟᱜ ᱵᱷᱟᱝᱜᱩᱨᱮᱫ ᱯᱮᱭᱟ, ᱦᱟᱹᱱᱠᱩ ᱫᱚᱠᱚ ᱱᱟᱠᱟᱱ ᱜᱮᱭᱟ ᱠᱚ, ᱱᱟᱠᱟᱱ ᱜᱮᱭᱟ ᱠᱚ, ᱱᱟᱠᱟᱱ ᱜᱮᱭᱟ ᱠᱚ᱾ ᱦᱳᱭ, ᱡᱟᱦᱟᱸ ᱞᱮᱠᱟ ᱡᱟᱦᱟᱸ ᱤᱭᱟᱹ ᱡᱟᱶᱟᱭᱮᱱᱟ, ᱤᱭᱟᱹ ᱛᱚ ᱮᱢᱱᱤ ᱱᱟᱹᱰᱤ᱾ ᱚᱱᱟᱛᱮ ᱤᱧᱟᱹᱜ ᱱᱮᱦᱚᱨ ᱫᱚ ᱛᱟᱦᱮᱱ ᱠᱟᱱᱟ, ᱥᱟᱹᱨᱤᱜᱮ ᱡᱩᱫᱤ ᱟᱯᱮ ᱩᱱᱠᱩ ᱯᱮ ᱵᱟᱝ ᱠᱟᱱᱟ, ᱪᱳᱨ, ᱰᱟᱠᱟᱭᱛ, ᱜᱩᱱᱰᱟ, ᱨᱟᱢᱫᱟᱨᱤ ᱯᱮ ᱵᱟᱝ ᱠᱟᱱᱟ, ᱟᱨ ᱥᱟᱹᱨᱤᱜᱮ ᱡᱩᱫᱤ ᱟᱯᱮ ᱥᱮᱛᱟ ᱯᱮ ᱵᱟᱝ ᱠᱟᱱᱟ, ᱮᱱᱠᱷᱟᱱ ᱱᱚᱣᱟ ᱵᱚᱭᱟᱱ ᱟᱲᱟᱝ ᱢᱮᱴᱟᱣ ᱞᱟᱹᱜᱤᱫ ᱱᱩᱭ ᱫᱚ ᱩᱪᱤᱛ ᱡᱚᱵᱟᱵ ᱮᱢᱟᱭ ᱨᱮᱭᱟᱜ ᱢᱮᱱᱟᱜᱼᱟ᱾ ᱪᱮᱠᱟᱛᱮ ᱟᱨ ᱵᱟᱝᱠᱷᱟᱱ ᱟᱢ ᱫᱚ ᱫᱚᱥ ᱦᱚᱪᱚᱜ ᱠᱟᱱᱟ᱾ ᱟᱨ ᱱᱚᱣᱟ ᱦᱚᱸ ᱢᱮᱱ ᱟᱠᱟᱫᱼᱟ, ᱵᱟᱨᱤᱯᱚᱫᱟ ᱨᱮ, ᱥᱚᱨᱤ, ᱨᱟᱭᱨᱚᱝᱯᱩᱨ ᱨᱮ ᱮᱢ ᱟᱠᱟᱫᱼᱟᱭ ᱠᱟᱜᱚᱡᱽ, ᱮᱥᱯᱤ ᱦᱚᱸ ᱮᱢ ᱟᱠᱟᱣᱟᱫᱮᱭᱟ ᱡᱮ ᱵᱟᱝᱟ, ᱢᱟᱹᱡᱷᱤ ᱯᱟᱨᱜᱟᱱᱟ ᱱᱚᱣᱟ ᱡᱟᱦᱟᱸ ᱵᱮᱵᱚᱥᱛᱷᱟ ᱢᱮᱱᱟᱜᱼᱟ, ᱟᱡ ᱱᱟᱦᱤ ᱛᱚ ᱠᱟᱞ ᱩᱠᱷᱟᱲᱱᱟ ᱦᱳᱜᱟ, ᱢᱟᱱᱮ ᱟᱯᱮᱭᱟᱜ ᱡᱟᱦᱟᱸ ᱜᱮ ᱨᱟᱡᱽ ᱵᱮᱵᱚᱥᱛᱷᱟ, ᱥᱟᱥᱚᱱ ᱵᱮᱵᱚᱥᱛᱷᱟ ᱢᱮᱱᱟᱜᱼᱟ, ᱚᱱᱟ ᱚᱪᱚᱜ ᱠᱟᱛᱮ ᱪᱟᱯᱟᱫ ᱜᱤᱰᱤᱭᱟ ᱢᱮᱱᱛᱮ ᱚᱱᱟ ᱦᱚᱸ ᱚᱞ ᱟᱠᱟᱱᱟ᱾ ᱛᱚ ᱚᱱᱟ ᱪᱤᱠᱟᱹ ᱜᱮ ᱤᱧᱟᱹᱜ ᱱᱮᱦᱚᱨ ᱛᱟᱦᱮᱱ ᱠᱟᱱᱟ, ᱟᱵᱚ ᱵᱚᱱ ᱢᱤᱫᱚᱜ ᱢᱟ, ᱟᱵᱚ ᱵᱚᱱ ᱡᱩᱢᱤᱫᱚᱜ ᱢᱟ, ᱥᱮᱢᱞᱮᱫ ᱠᱟᱹᱢᱤ ᱦᱚᱨᱟ ᱟᱛᱨᱮ ᱟᱠᱟᱜᱼᱟ᱾ ᱟᱨ ᱱᱚᱣᱟ ᱠᱷᱚᱱ ᱡᱩᱫᱤ ᱟᱵᱚ ᱵᱟᱵᱚ ᱵᱟᱧᱪᱟᱣ, ᱵᱟᱵᱚ ᱨᱮᱡ ᱫᱚᱦᱚᱭᱟ, ᱮᱱᱠᱷᱟᱱ ᱟᱵᱚ ᱫᱚᱵᱚᱱ ᱪᱟᱵᱟᱭᱮᱱᱟ, ᱰᱟᱢᱟᱰᱳᱞ ᱪᱟᱵᱟᱭᱮᱱᱟ ᱵᱚᱱ᱾ ᱫᱷᱚᱨᱚᱢ, ᱥᱟᱨᱱᱟ ᱫᱷᱚᱨᱚᱢ ᱧᱩᱛᱩᱢ ᱛᱮ ᱵᱷᱤᱛᱨᱤ ᱨᱮᱫᱚ ᱮᱴᱟᱜᱟᱜ ᱠᱚ ᱯᱩᱥ ᱟᱵᱚᱱ ᱠᱟᱱᱟ᱾ ᱞᱟᱹᱭ ᱟᱢ ᱠᱟᱱᱟᱭ ᱡᱮ ᱵᱟᱝ, ᱱᱚᱣᱟ ᱫᱚ ᱩᱞ ᱵᱤᱞᱤ ᱠᱟᱱᱟ, ᱚᱱᱟ ᱫᱚ ᱵᱟᱱᱟ ᱞᱮᱠᱟ ᱪᱚᱯᱚᱡ ᱪᱷᱤᱴᱟᱹ ᱠᱟᱛᱮ ᱚᱸᱰᱮ ᱫᱚ ᱵᱤᱥ ᱮ ᱥᱟᱢᱵᱟᱣ ᱠᱟᱜ ᱠᱟᱱᱟ᱾ ᱧᱮᱞ ᱫᱚᱢ ᱧᱮᱞᱟ, ᱩᱞ ᱠᱟᱱᱟ, ᱫᱮᱠᱷᱟᱣ ᱟᱢ ᱠᱟᱱᱟ, ᱥᱟᱜᱟᱲᱮ ᱟᱥᱮᱱᱟ, ᱱᱚᱜᱼᱚᱭ ᱛᱚᱨᱟ ᱩᱞ, ᱩᱞ, ᱱᱚᱜᱼᱚᱭ ᱛᱚᱨᱟ ᱩᱞ᱾ ᱟᱹᱰᱤ ᱡᱳᱨ ᱠᱩᱥᱤᱭᱟᱜ ᱦᱚᱸ, ᱩᱞ ᱠᱚ ᱮᱢᱚᱜ ᱠᱟᱱᱟ, ᱩᱞ ᱠᱚ ᱮᱢᱚᱜ ᱠᱟᱱᱟ᱾ ᱭᱟ, ᱵᱷᱤᱛᱨᱤ ᱨᱮ ᱪᱚᱯᱚᱡ ᱪᱷᱤᱴᱟᱹ ᱠᱟᱜ ᱠᱟᱱᱟ᱾ ᱚᱢ ᱯᱷᱩᱞᱟᱹᱣ ᱠᱟᱛᱮ ᱫᱚᱦᱚ ᱠᱟᱜ ᱛᱟᱠᱮ ᱟᱢᱮ ᱮᱲᱮ ᱢᱮᱭᱟ᱾ ᱛᱚ, ᱚᱱᱟ ᱞᱮᱠᱟ ᱥᱤᱪᱩᱭᱮᱥᱚᱱ ᱱᱤᱛᱚᱜ ᱥᱮᱴᱮᱨ ᱟᱠᱟᱱᱟ, ᱟᱹᱰᱤ ᱫᱩᱠ ᱵᱩᱡᱷᱟᱹᱜᱼᱟ᱾ ᱛᱟᱯᱚᱨᱮ ᱟᱵᱚ ᱟᱹᱛᱩ ᱨᱮ, ᱟᱯᱮᱭᱟᱜ ᱟᱹᱛᱩ ᱨᱮ, ᱟᱯᱮᱭᱟᱜ ᱴᱚᱞᱟ ᱨᱮ ᱩᱱᱠᱩ ᱦᱚᱲ ᱫᱚ ᱢᱮᱱᱟᱜ ᱟᱠᱟᱫ ᱠᱚᱣᱟ᱾ ᱛᱚ ᱩᱱᱠᱩ ᱟᱯᱮ ᱯᱮ ᱜᱟᱞᱢᱟᱨᱟᱣ ᱠᱚᱣᱟ ᱯᱮ, ᱵᱩᱡᱷᱟᱹᱣ ᱠᱚᱣᱟ ᱯᱮ, ᱱᱚᱣᱟ ᱨᱮᱭᱟᱜ ᱥᱤᱥᱴᱮᱢ ᱰᱤᱴᱮᱞᱥ ᱯᱮ ᱵᱟᱲᱟᱭᱟ ᱪᱮ ᱵᱟᱯᱮ ᱵᱟᱲᱟᱭᱟ? ᱡᱟᱦᱟᱸ ᱞᱮᱠᱟ ᱩᱫᱽᱲᱟ ᱨᱮᱠᱚ ᱪᱟᱹᱞᱩ ᱟᱠᱟᱫ, ᱩᱫᱽᱲᱟ ᱜᱷᱚᱱᱴᱟ ᱥᱮᱫ ᱠᱚ ᱪᱟᱹᱞᱩ ᱠᱮᱜᱼᱟ, ᱡᱚᱛᱚ ᱢᱟᱹᱡᱷᱤ ᱠᱚ ᱡᱟᱣᱨᱟ ᱠᱟᱛᱮ ᱠᱚ ᱠᱩᱞᱤ ᱠᱮᱫ ᱠᱚᱣᱟ, ᱚᱠᱚᱭ ᱠᱚ ᱱᱚᱣᱟ ᱦᱟᱺᱰᱤ ᱵᱟᱹᱜᱤ ᱞᱟᱹᱜᱤᱫ ᱯᱮ ᱠᱟᱹᱢᱤ ᱠᱟᱱᱟ, ᱦᱟᱺᱰᱤ ᱵᱚᱸᱜᱟ ᱵᱟᱹᱜᱤ ᱞᱟᱹᱜᱤᱫ ᱯᱮ ᱠᱟᱹᱢᱤ ᱠᱟᱱᱟ ᱪᱮ? ᱟᱨ ᱡᱟᱦᱮᱨ ᱨᱮ ᱢᱟᱭᱟᱝ ᱵᱚᱸᱜᱟ ᱦᱚᱸᱭ ᱢᱟᱱᱟ ᱵᱚᱸᱜᱟᱭᱟ, ᱡᱟᱦᱮᱨ ᱨᱮ ᱥᱤᱢ ᱟᱞᱚ ᱯᱮ ᱵᱚᱸᱜᱟ ᱠᱚᱣᱟ᱾ ᱛᱚ ᱱᱚᱣᱟ ᱠᱚ ᱚᱠᱚᱭ ᱠᱚᱯᱮ ᱠᱟᱹᱢᱤ ᱠᱟᱱᱟ ᱪᱮ? ᱡᱩᱫᱤ ᱯᱮ ᱠᱟᱹᱢᱤ ᱠᱟᱱᱟ, ᱚᱸᱰᱮ ᱠᱷᱚᱱ ᱫᱚ ᱞᱚᱜᱚᱱ ᱥᱟᱦᱟᱡᱽᱡᱚ ᱯᱮ ᱢᱮᱱᱛᱮ ᱩᱱᱠᱩ ᱠᱷᱩᱱᱴᱟ ᱩᱫᱽᱲᱟ ᱥᱮᱫ ᱨᱮᱱ ᱡᱚᱛᱚ ᱢᱟᱹᱡᱷᱤ ᱠᱚᱠᱚ ᱱᱮᱦᱚᱨ ᱠᱮᱫ ᱠᱚᱣᱟ ᱟᱨ ᱩᱱᱠᱩ ᱡᱟᱦᱟᱸ ᱠᱚ ᱥᱩᱢᱡᱷᱟᱹᱣ ᱟᱠᱟᱱᱟ᱾ ᱛᱚ ᱚᱱᱮ ᱚᱱᱠᱟ ᱜᱮ ᱟᱵᱚ ᱚᱱᱟ ᱩᱨᱤᱡ ᱛᱟᱦᱮᱱ ᱫᱚᱨᱠᱟᱨ᱾ ᱛᱮᱦᱮᱧ ᱱᱚᱣᱟ ᱛᱮᱦᱮᱧ ᱠᱚᱢᱤᱴᱢᱮᱱᱴ ᱦᱟᱛᱟᱣ ᱫᱚᱨᱠᱟᱨ ᱱᱚᱣᱟ ᱥᱮᱢᱞᱮᱫ ᱜᱚᱰᱟ ᱨᱮ, ᱜᱩᱨᱩ ᱜᱚᱢᱠᱮᱭᱟᱜ ᱜᱚᱰᱟ ᱨᱮ᱾ ᱚᱱᱟ ᱢᱮᱱᱛᱮ ᱟᱯᱮ ᱴᱷᱮᱱ ᱡᱳᱨ ᱫᱤᱭᱮ ᱛᱤᱧ ᱱᱮᱦᱚᱨᱮᱫ ᱯᱮ ᱛᱟᱵᱚᱱᱟ᱾ ᱟᱨ ᱟᱜᱟᱢ ᱫᱤᱱ ᱨᱮ ᱡᱟᱦᱟᱸ ᱛᱤᱱ ᱨᱮ, ᱡᱟᱦᱟᱸ ᱛᱤᱥ ᱥᱮᱢᱞᱮᱫ ᱮ ᱦᱚᱦᱚᱭᱟ, ᱟᱯᱮ ᱯᱮ ᱥᱮᱱᱚᱜ ᱛᱟᱵᱚᱱᱟ᱾ ᱟᱞᱚ ᱯᱮ ᱢᱮᱱᱟ, "ᱤᱧ ᱫᱚ ᱵᱟᱠᱚ ᱱᱮᱣᱛᱟ ᱟᱠᱟᱫᱤᱧᱟ᱾" ᱱᱮᱣᱛᱟ ᱵᱟᱨᱛᱮ ᱫᱚ ᱵᱟᱝ, ᱟᱸᱡᱚᱢ ᱠᱮᱜᱼᱟ ᱵᱤᱱ ᱢᱟᱱᱮ ᱥᱮᱱᱚᱜ ᱵᱤᱱ᱾ ᱥᱟᱹᱨᱤᱜᱮ ᱡᱩᱫᱤ ᱟᱹᱵᱤᱱᱟᱜ ᱦᱚᱲᱢᱚ ᱨᱮ ᱥᱟᱱᱛᱟᱲ ᱢᱟᱭᱟᱢ ᱞᱤᱸᱜᱤᱱ ᱠᱟᱱᱟ, ᱢᱟ ᱮᱱᱠᱷᱟᱱ ᱡᱚᱦᱟᱨ᱾